ᱠᱟᱱᱟᱞᱮ ᱥᱚᱪᱪᱷᱚ ᱵᱷᱟᱨᱚᱛ ᱥᱟᱯᱷᱟ ᱞᱟᱹᱜᱤᱫ᱾ ᱟᱨ ᱟᱯᱮ ᱦᱚᱸ ᱥᱮᱱᱚᱜ ᱯᱮ, ᱟᱯᱮᱭᱟᱜ ᱵᱟᱲᱜᱮ ᱠᱚᱨᱮ ᱡᱚᱛᱚᱱᱟᱜ ᱥᱟᱯᱷᱟᱭ ᱯᱮ᱾ ᱟᱨ ᱨᱮᱸᱜᱮᱡ ᱛᱮ ᱢᱮᱱᱟᱜ ᱞᱮᱭᱟ ᱱᱟᱦᱟᱜ, 10ᱴᱟ ᱵᱟᱡᱟᱣᱮᱱ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱮᱦᱮᱧ ᱫᱚ ᱦᱩᱭᱩᱜ ᱠᱟᱱᱟ ᱚᱠᱴᱳᱵᱚᱨ 1 ᱛᱟᱹᱨᱤᱠᱷ ᱠᱟᱱᱟ ᱟᱨ ᱱᱚᱛᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱜᱟᱹᱰᱤ ᱠᱚ ᱛᱤᱸᱜᱩ ᱵᱟᱲᱟ ᱟᱠᱟᱱᱟ᱾ ᱟᱨ ᱛᱮᱦᱮᱧ ᱫᱚ ᱱᱟᱦᱟᱜ ᱯᱚᱨᱤᱵᱮᱥ ᱥᱟᱯᱷᱟ ᱞᱟᱹᱜᱤᱫ ᱛᱮ ᱱᱟᱦᱟᱜ ᱱᱚᱛᱮ ᱫᱚᱨᱭᱟ ᱟᱲᱮ ᱥᱮᱱ ᱦᱮᱡ ᱦᱩᱭ ᱟᱠᱟᱱᱟ᱾ ᱚᱱᱠᱟ ᱫᱚ ᱟᱹᱰᱤ ᱥᱟᱸᱜᱮ ᱜᱮ ᱦᱮᱡ ᱦᱩᱭ ᱟᱠᱟᱱᱟ, ᱚᱱᱠᱟ ᱯᱩᱱᱭᱟᱹ ᱵᱚᱥ ᱛᱮ᱾ ᱟᱨ ᱵᱚᱥ ᱠᱚᱫᱚ ᱚᱱᱮ ᱚᱱᱛᱮ ᱨᱮ ᱚᱱᱮ ᱛᱤᱸᱜᱩ ᱵᱟᱲᱟ ᱟᱠᱟᱱᱟ ᱚᱱᱛᱮ ᱨᱮ᱾ ᱟᱨ ᱚᱱᱟ ᱠᱚᱨᱮ ᱫᱟᱜ ᱠᱚᱠᱚ ᱟᱹᱜᱩ ᱟᱠᱟᱫ, ᱫᱟᱜ ᱠᱚᱨᱮᱱᱟᱜ ᱵᱮᱵᱚᱥᱛᱷᱟ ᱦᱚᱸ ᱢᱮᱱᱟᱜ ᱜᱮᱭᱟ᱾ ᱟᱨ ᱱᱚᱜᱼᱚ ᱱᱚᱝᱠᱟᱛᱮ ᱱᱚᱜᱼᱚᱭ ᱟᱢᱵᱩᱞᱮᱱᱥ ᱜᱟᱹᱰᱤ ᱠᱚ ᱱᱚᱣᱟ ᱠᱚᱨᱮ ᱛᱤᱸᱜᱩ ᱟᱠᱟᱱᱟ᱾ ᱛᱚ ᱚᱠᱟ ᱠᱚᱨᱮ ᱱᱟᱦᱟᱜ ᱠᱚ ᱥᱟᱯᱷᱟ ᱦᱚᱪᱚᱭᱮᱫ ᱵᱚᱱᱟ, ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ ᱟᱨ ᱢᱟᱲᱟᱝ ᱥᱮᱱ ᱧᱮᱞ ᱯᱮ ᱱᱟᱦᱟᱜ, ᱧᱮᱞ ᱦᱚᱪᱚ ᱵᱚᱱᱟᱹᱧ ᱪᱮᱫ ᱞᱮᱠᱟ ᱥᱟᱯᱷᱟ ᱦᱩᱭᱩᱜ ᱠᱟᱱᱟ, ᱛᱤᱱᱟᱹᱜ ᱚᱸᱡᱽᱨᱟ ᱠᱚᱠᱚ ᱥᱟᱯᱷᱟ ᱦᱚᱪᱚ ᱠᱟᱱᱟ᱾ ᱟᱨ ᱱᱚᱜᱼᱚ ᱱᱚᱛᱮ ᱨᱮ ᱩᱱᱠᱩ ᱠᱚ ᱫᱩᱲᱩᱵ ᱵᱟᱲᱟ ᱟᱠᱟᱱᱟ ᱠᱚ ᱚᱸᱰᱮ ᱩᱢᱩᱞ ᱡᱮᱠᱷᱟ ᱯᱮᱱᱰᱮᱞ ᱞᱮᱠᱟ ᱚᱱᱮ ᱠᱚ ᱵᱮᱱᱟᱣ ᱟᱠᱟᱫᱼᱟ, ᱪᱷᱟᱢᱰᱟ ᱞᱮᱠᱟ᱾ ᱱᱚᱛᱮ ᱨᱮ᱾ अपने घर के आसपास होने वाले ᱱᱤᱛᱚᱜ ᱢᱤᱫᱴᱤᱡ ᱱᱚᱜᱼᱚᱭ ᱵᱚᱥ ᱦᱮᱡ ᱮᱱᱟ, ᱱᱚᱣᱟ ᱛᱮᱫᱚ ᱥᱠᱩᱞ ᱜᱤᱫᱽᱨᱟᱹ ᱠᱚ ᱦᱮᱡ ᱟᱠᱟᱱᱟ, ᱟᱹᱜᱩ ᱟᱠᱟᱫ ᱠᱚᱣᱟ ᱠᱚ᱾ स्वच्छताहीसेवा.com पर जाएं और ᱦᱟᱥᱴᱮᱜ ᱯᱟᱨᱟᱫᱤᱯ ᱨᱮᱱ ᱜᱮ ᱥᱠᱩᱞ ᱜᱤᱫᱽᱨᱟᱹ᱾ ᱯᱚᱨᱤᱵᱮᱥ ᱥᱟᱯᱷᱟ ᱤᱫᱤ ᱛᱮᱢᱟ ᱡᱚᱛᱚ ᱜᱮ ᱦᱮᱡ ᱥᱮᱴᱮᱨ ᱦᱩᱭᱩᱜ ᱠᱟᱱ ᱜᱮᱭᱟ, ᱪᱮᱫᱟᱜ ᱥᱮ ᱟᱵᱚ ᱯᱚᱨᱤᱵᱮᱥ ᱠᱟᱱᱟ᱾ ᱛᱚ ᱚᱱᱟ ᱤᱫᱤ ᱛᱮ ᱥᱠᱩᱞ ᱜᱤᱫᱽᱨᱟᱹ ᱠᱚ ᱟᱨ ᱱᱚᱜᱼᱚᱭ ᱥᱮᱬᱟ ᱜᱤᱫᱽᱨᱟᱹ ᱠᱚ ᱡᱚᱛᱚ ᱠᱚᱜᱮ ᱦᱮᱡ ᱥᱮᱴᱮᱨ ᱦᱩᱭ ᱟᱠᱟᱱᱟ᱾ 1 अक्टूबर को 1 घंटे के लिए ସୁବହ ଭିଡିଓ ଅପଲୋଡ କରନ୍ତୁ, ଯେମିତି ସାରା ଦେଶ ହେବ ᱟᱬᱜᱚᱭᱮᱱᱟ ᱠᱚ ᱥᱠᱩᱞ ᱜᱤᱫᱽᱨᱟᱹ ᱢᱟ ᱠᱟᱹᱴᱤᱡ ᱨᱤᱠᱥ ᱫᱷᱟᱨᱟ ᱥᱮ, ᱚᱱᱟ ᱠᱷᱟᱹᱛᱤᱨ ᱠᱚ ᱞᱟᱭᱤᱱ ᱞᱟᱭᱤᱱ ᱠᱚ ᱪᱟᱞᱟᱣ ᱦᱚᱪᱚᱭᱮᱫ ᱠᱚᱣᱟ ᱠᱚ᱾ 1 ଅକ୍ଟୋବରରେ 1 ଘଣ୍ଟା ପାଇଁ ସକାଳ 10ଟାରୁ ସ୍ୱଚ୍ଛତା ପାଇଁ କରନ୍ତୁ ଶ୍ରମଦାନ। ᱱᱚᱛᱮ ᱠᱚᱨᱮ ᱢᱟ ᱠᱚ ᱫᱩᱲᱩᱵ ᱵᱟᱲᱟ ᱟᱠᱟᱱᱟ, ᱟᱹᱣᱨᱤ ᱥᱟᱯᱷᱟ ᱠᱷᱚᱱᱟᱜ ᱜᱮᱠᱚ ᱞᱟᱸᱜᱟᱭᱮᱱᱟ᱾ ସ୍ୱଚ୍ଛ ଭାରତରେ ᱥᱤᱛᱩᱝ ᱠᱟᱱᱟ ᱥᱮ, ᱚᱱᱛᱮ ଫଟୋ ଓ ଭିଡିଓ ଅପଲୋଡ କରନ୍ତୁ, ଯେମିତି ସାରା ଦେଶ ହେବ ସ୍ୱଚ୍ଛ। ᱟᱨ ᱱᱚᱛᱮ ᱠᱚᱨᱮ ᱱᱩᱠᱩ ᱠᱚ ᱫᱩᱲᱩᱵ ᱵᱟᱲᱟ ᱟᱠᱟᱱᱟ᱾ ᱫᱟᱫᱤ, ᱱᱚᱛᱮ ᱠᱚᱭᱚᱜ ᱧᱚᱜ ᱢᱮ᱾ ଗାନ୍ଧିଜୀଙ୍କ ପ୍ରତି ଆମର ᱥᱨᱮଷ୍ଠ ᱞᱟᱸᱜᱟᱭᱮᱱᱟ ᱵᱤᱱ ᱪᱮ? ᱟᱹᱣᱨᱤ ᱥᱟᱯᱷᱟ ᱠᱷᱚᱱᱟᱜ, ᱟᱹᱣᱨᱤ ᱥᱟᱯᱷᱟ ᱠᱷᱚᱱᱟᱜ ᱜᱮᱠᱚ ᱞᱟᱸᱜᱟᱭᱮᱱᱟ᱾ ᱡᱚᱢ ᱦᱚᱸ ᱵᱟᱝ ᱠᱚ ᱞᱟᱸᱜᱟᱭᱮᱱᱟ ᱠᱚ᱾ ᱫᱟ, ᱱᱚᱛᱮ ᱠᱚᱭᱚᱜ ᱧᱚᱜ ᱢᱮ᱾ ᱥᱟᱯᱷᱟ ᱞᱟᱹᱜᱤᱫ ᱛᱮ ᱯᱩᱨᱟᱹ ᱥᱟᱯᱲᱟᱣ ᱴᱷᱤᱠ ᱟᱠᱟᱱᱟ᱾ ᱛᱮᱦᱮᱧ ᱫᱚ ᱦᱮᱡ ᱟᱠᱟᱱᱟᱞᱮ ᱥᱚᱪᱪᱷ ᱵᱷᱟᱨᱚᱛ ᱥᱟᱯᱷᱟ ᱞᱟᱹᱜᱤᱫ᱾ ᱟᱨ ᱟᱯᱮ ᱦᱚᱸ ᱥᱮᱱᱚᱜ ᱯᱮ, ᱟᱯᱮᱭᱟᱜ ᱵᱟᱲᱜᱮ ᱠᱚᱨᱮ ᱡᱚᱛᱚᱱᱟᱜ ᱥᱟᱯᱷᱟᱭ ᱯᱮ᱾ ᱟᱨ ᱨᱮᱸᱜᱮᱡ ᱛᱮ ᱢᱮᱱᱟᱜ ᱞᱮᱭᱟ ᱱᱟᱦᱟᱜ, 10ᱴᱟ ᱵᱟᱡᱟᱣ ᱮᱱ ᱜᱮᱭᱟ᱾ ᱨᱮᱸᱜᱮᱡ ᱛᱮᱫᱚ ᱞᱟᱸᱜᱟ ᱜᱮ ᱵᱩᱡᱷᱟᱹᱜ ᱠᱟᱱᱟ᱾ ᱫᱮ ᱱᱚᱛᱮ ᱟᱹᱵᱤᱱ ᱠᱚᱭᱚᱜ ᱧᱚᱜ ᱵᱤᱱ᱾ रेलवे स्टेशन से लेकर सड़कों तक। ᱱᱚᱜᱼᱚ ᱱᱚᱛᱮ ᱨᱮ ᱟᱹᱵᱤᱱ ᱦᱚᱸᱵᱤᱱ ᱞᱟᱸᱜᱟᱭᱮᱱᱟ? ᱯᱩᱨᱟᱹ ᱞᱟᱸᱜᱟᱭᱮᱱᱟᱞᱤᱧ᱾ कचरे से पर्यावरण को बचाते हैं। ᱨᱮᱸᱜᱮᱡ ᱛᱮ ᱯᱩᱨᱟᱹ ᱞᱟᱸᱜᱟ ᱜᱮᱞᱮ ᱵᱩᱡᱷᱟᱹᱣᱟ, ᱟᱹᱣᱨᱤ ᱞᱮ ᱥᱟᱯᱷᱟᱭᱟ, ᱛᱚ ᱥᱟᱯᱷᱟ ᱫᱟᱲᱮᱭᱟᱜ ᱠᱟᱱᱟ ᱪᱮ ᱱᱟᱦᱟᱜ ᱞᱮ ᱵᱟᱝ ᱜᱮ, ᱧᱮᱞ ᱜᱮ ᱱᱟᱦᱟᱜ अपने घर के आसपास होने वाले स्वच्छता के कार्यक्रमों की जानकारी और उसमें Thank you, Govinda. Very good morning. अभी मैं सफलता शब्द बोलूँगा, आप मेरे पीछे पीछे दोहराएंगे। महात्मा गांधी जी ने ରେଲୱେ ଷ୍ଟେସନ ଠାରୁ ନେଇ ᱱᱚᱛᱮ ᱨᱮᱫᱚ ᱱᱚᱜᱼᱚᱭ ᱛᱤ ᱠᱚ ᱯᱚᱴᱚᱢ ᱦᱚᱪᱚ ᱠᱟᱱᱟ, ᱱᱚᱜᱼᱚᱭ ᱱᱚᱝᱠᱟ᱾ ᱟᱞᱚᱢ ᱚᱡᱽᱨᱟᱜ ᱢᱟ ᱠᱷᱟᱹᱛᱤᱨ᱾ ଆବର୍ଜନାରୁ ପରିବେଶକୁ ବଞ୍ଚାଇବା। ᱮᱢᱚᱜ ᱠᱟᱱᱟ ᱠᱚ᱾ ᱟᱨ ᱚᱱᱮ ᱫᱚᱦᱚ ᱡᱮᱠᱷᱟ ᱯᱞᱟᱥᱴᱤᱠ ᱵᱮᱜᱽ ᱵᱚᱨᱟ ᱞᱮᱠᱟᱱᱟᱜ ᱱᱚᱜᱼᱚᱭ᱾ ᱛᱚ ᱱᱚᱣᱟ ᱨᱮ ᱥᱟᱢᱵᱟᱣ ᱟᱵᱚᱱ ᱡᱚᱵᱽᱨᱟ ᱠᱚ᱾ ସୂଚନା ଏବଂ ଏଥିରେ ଭାଗ ନେବା ପାଇଁ ᱥᱠᱩᱞ ᱜᱤᱫᱽᱨᱟᱹ ᱠᱚ᱾ .com କୁ ଯାଆନ୍ତୁ ଏବଂ ᱦᱟᱥଟ୍ୟାଗ ସ୍ୱଚ୍ଛ ଭାରତରେ ଆପଣଙ୍କ ଫଟୋ ଓ ଭିଡିଓ ଅପଲୋଡ କରନ୍ତୁ। ᱚᱱᱛᱮ ᱠᱚ ᱪᱟᱞᱟᱣ ᱵᱟᱲᱟ ᱟᱠᱟᱱᱟ᱾ ହେବ ସ୍ୱଚ୍ଛ ଆଉ ଏହା ᱚᱱᱮ ᱚᱱᱟ ᱠᱚᱨᱮ ᱥᱟᱯᱷᱟ ᱵᱟᱲᱟ ᱦᱩᱭᱩᱜ ᱠᱟᱱᱟ᱾ ᱱᱚᱛᱮ ᱫᱚ ᱩᱱᱟᱹᱜ ᱚᱡᱽᱨᱟ ᱫᱚ ᱵᱟᱹᱱᱩᱜ ᱟᱹᱱᱤᱡ, ᱛᱚ ᱦᱳᱭ, ᱯᱞᱟᱥᱴᱤᱠ ᱠᱚᱫᱚ ᱱᱚᱝᱠᱟ ᱫᱷᱟᱨᱮ ᱫᱷᱟᱨᱮ ᱛᱮ ᱚᱱᱛᱮ ᱚᱴᱟᱝ ᱤᱫᱤ ᱪᱟᱵᱟ ᱟᱠᱟᱫᱼᱟᱭ ᱦᱟᱸᱜ᱾ ᱚᱱᱛᱮ ᱜᱟᱡᱟᱲ ᱢᱮᱱᱟᱜ ᱫᱚ, ᱚᱱᱮ ᱚᱱᱛᱮ ᱚᱴᱟᱝ ᱤᱫᱤ ᱟᱠᱟᱫᱼᱟᱭ, ᱛᱚ ᱚᱱᱛᱮ ᱜᱮ ᱢᱮᱱᱟᱜᱼᱟ᱾ ᱚᱸᱰᱮ ᱠᱚᱨᱮ ᱠᱚ ᱥᱟᱯᱷᱟ ᱵᱟᱲᱟᱭᱮᱫᱼᱟ ᱠᱚ᱾ ᱱᱚᱰᱮ ᱴᱟᱴᱠᱟ ᱫᱟᱨᱮ ᱦᱚᱸ ᱵᱟᱹᱱᱩᱜ ᱟᱹᱱᱤᱡ, ᱪᱮᱫ ᱦᱚᱸ ᱵᱟᱝ ᱜᱮ, ᱴᱟᱴᱠᱟ ᱥᱤᱛᱩᱝ ᱨᱮ ᱟᱹᱰᱤ ᱢᱩᱥᱠᱤᱞ ᱵᱩᱡᱷᱟᱹᱜ ᱠᱟᱱᱟ᱾ ᱦᱟᱞᱟᱝ ᱪᱟᱵᱟ ᱠᱮᱜᱼᱟ᱾ ᱱᱤᱛᱚᱝ ᱫᱚ ᱱᱚᱜᱼᱚᱭ ᱯᱮᱨᱮᱡ ᱮᱱᱟ ᱵᱮᱜᱽ ᱠᱚ, ᱵᱟᱝ ᱵᱚᱨᱟ ᱠᱚ᱾ ᱟᱹᱣᱨᱤ ᱯᱮᱨᱮᱡᱚᱜᱼᱟ᱾ ᱱᱩᱠᱩ ᱧᱮᱞ ᱫᱟᱲᱮᱭᱟᱠᱚ ᱠᱟᱱ ᱜᱮᱭᱟ ᱯᱮ, ᱟᱹᱰᱤ ᱥᱟᱸᱜᱮ ᱡᱚᱛᱚ ᱦᱚᱲ, ᱡᱟᱦᱟᱸ ᱛᱤᱱᱟᱹᱜ ᱯᱟᱨᱟᱫᱤᱯ ᱨᱮᱱ ᱦᱚᱲ ᱦᱮᱡ ᱟᱠᱟᱱᱟ ᱠᱚ ᱱᱚᱣᱟ ᱥᱤ ᱵᱤᱪ ᱥᱟᱭᱤᱰ ᱨᱮ᱾ ᱛᱚ ᱱᱚᱰᱮ ᱢᱮᱠᱥᱤᱢᱟᱢ ᱴᱩᱨᱤᱥᱴ ᱦᱩᱭᱩᱜᱼᱟ ᱥᱮ ᱦᱤᱡᱩᱜ ᱟᱠᱚ, ᱦᱚᱲ ᱠᱚ ᱱᱚᱰᱮ ᱵᱷᱩᱡᱤ ᱠᱚ ᱤᱭᱟᱹ ᱠᱟᱛᱮ ᱯᱟᱛᱲᱟ ᱠᱚ ᱯᱷᱩᱲᱩᱜ ᱠᱚ ᱜᱤᱰᱤ ᱠᱟᱜᱼᱟ ᱠᱚ᱾ ᱮᱱᱠᱷᱟᱱ ᱛᱮᱦᱮᱧ ᱥᱚᱪᱪᱷᱚ ᱵᱷᱟᱨᱚᱛ ᱨᱮ ᱚᱱᱟᱜᱮ ᱟᱞᱮ ᱞᱮ ᱥᱟᱯᱷᱟ ᱵᱟᱲᱟ ᱠᱟᱜ ᱠᱟᱱᱟᱞᱮ᱾ ᱯᱮᱨᱮᱡᱟᱞᱟᱝ ᱥᱮ ᱵᱚᱥᱛᱟ? ᱵᱟᱨ ᱦᱚᱲ ᱛᱮᱦᱚᱸ ᱵᱟᱞᱟᱝ ᱯᱮᱨᱮᱡ ᱟᱠᱟᱫ ᱞᱟᱝ, ᱡᱚᱢ ᱵᱟᱠᱚ ᱮᱢᱟ ᱞᱟᱝᱟ ᱠᱚ᱾ ᱦᱟᱹᱴᱤᱧ ᱦᱟᱹᱴᱤᱧ ᱫᱚ ᱡᱚᱛᱚ ᱦᱚᱲ᱾ ᱴᱷᱤᱠ ᱜᱮᱭᱟ᱾ ᱱᱮᱜᱼᱮ ᱱᱤᱱᱟᱹᱜ ᱢᱤᱫ ᱴᱷᱮᱱ ᱫᱚ ᱟᱹᱰᱤ ᱰᱷᱮᱨ ᱠᱚ ᱧᱮᱞᱚᱜ ᱠᱟᱱᱟ᱾ ᱟᱨ ᱮᱱᱟᱱ ᱫᱚ ᱯᱟᱥᱱᱟᱣ ᱞᱮᱱ ᱫᱚ ᱛᱟᱦᱮᱱ ᱠᱚ ᱦᱟᱱᱛᱮ ᱱᱟᱛᱮ ᱥᱟᱯᱷᱟ ᱞᱟᱹᱜᱤᱫ ᱛᱮ᱾ ᱛᱚ ᱩᱱᱟᱹᱜ ᱦᱚᱲ ᱵᱟᱠᱚ ᱵᱩᱡᱷᱟᱹᱜ ᱠᱟᱱᱟ ᱛᱤᱱᱟᱹᱜ ᱠᱚ ᱦᱮᱡ ᱟᱠᱟᱱᱟ ᱢᱮᱱᱛᱮ᱾ ᱡᱟᱦᱟᱱᱟᱜ ᱡᱤᱱᱤᱥ ᱜᱮ ᱥᱟᱸᱜᱮ ᱦᱚᱲ ᱛᱮᱢ ᱠᱟᱹᱢᱤ ᱠᱷᱟᱱ ᱞᱚᱜᱚᱱ ᱦᱩᱭᱩᱜᱼᱟ᱾ ᱛᱚ ᱱᱚᱰᱮ ᱦᱚᱸ ᱥᱟᱸᱜᱮ ᱦᱚᱲ ᱛᱮ ᱥᱟᱯᱷᱟ ᱵᱟᱲᱟ ᱦᱩᱭᱱᱟ ᱢᱮᱱᱛᱮ ᱞᱚᱜᱚᱱ ᱫᱷᱟᱨᱟ ᱦᱩᱭᱱᱟ᱾ ᱟᱨ ᱱᱚᱜᱼᱚᱭ ᱛᱟᱨᱟᱝ ᱡᱚᱵᱽᱨᱟ ᱠᱚᱫᱚ ᱚᱱᱮ ᱠᱚ ᱫᱚᱦᱚ ᱟᱠᱟᱫ ᱚᱸᱰᱮ, ᱟᱫᱚ ᱱᱟᱦᱟᱜ ᱤᱫᱤᱭᱟᱠᱚ ᱜᱟᱹᱰᱤ ᱛᱮ, ᱴᱨᱟᱠᱴᱚᱨ ᱛᱮ᱾ ᱱᱤᱛᱚᱝ ᱫᱚ ᱱᱚᱜᱼᱚᱭ ᱥᱟᱯᱷᱟ ᱵᱟᱲᱟ ᱠᱚᱫᱚ ᱦᱩᱭᱱᱟ, ᱟᱨ ᱱᱚᱛᱮ ᱨᱮ ᱱᱚᱜᱼᱚᱭ ᱯᱮᱠᱮᱴ ᱠᱚ ᱮᱢᱚᱜ ᱠᱟᱱᱟ, ᱪᱮᱫ ᱠᱚ ᱵᱷᱤᱛᱤᱨ ᱨᱮᱠᱚ ᱥᱟᱢᱵᱟᱣ ᱟᱠᱟᱫᱼᱟ᱾ ᱱᱚᱛᱮ ᱨᱮ ᱡᱚᱛᱚ ᱦᱚᱲ ᱢᱤᱢᱤᱫᱴᱟᱝ ᱠᱟᱛᱮ ᱥᱟᱯᱷᱟ ᱠᱮᱫ ᱫᱚᱵᱚᱱ, ᱚᱱᱟ ᱞᱟᱹᱜᱤᱫ ᱛᱮ ᱱᱚᱰᱮ ᱦᱚᱸ ᱟᱹᱰᱤ ᱵᱷᱤᱲ᱾ ᱟᱹᱰᱤ ᱡᱳᱨ ᱵᱷᱤᱲ ᱜᱮᱫᱚ ᱨᱮᱰᱮᱫ ᱪᱩᱰᱤ ᱱᱚᱰᱮ ᱦᱚᱸ᱾ ᱱᱚᱛᱮ ᱨᱮ ᱟᱹᱨᱩᱵ ᱡᱮᱠᱷᱟ ᱫᱟᱜ ᱠᱚ ᱟᱹᱜᱩ ᱟᱠᱟᱫᱼᱟ, ᱱᱚᱰᱮ ᱠᱟᱹᱴᱤᱡ ᱵᱚᱱ ᱟᱹᱨᱩᱵ ᱧᱚᱜᱚᱜᱼᱟ, ᱛᱟᱨᱯᱚᱨᱮ ᱟᱵᱚ ᱦᱚᱸᱵᱚᱱ ᱟᱹᱜᱩᱭᱟ ᱪᱮᱫ ᱠᱚ ᱮᱢᱚᱜ ᱠᱟᱱᱟ᱾ ᱱᱤᱛᱚᱝ ᱫᱚ ᱱᱚᱜᱼᱚᱭ ᱥᱟᱯᱷᱟ ᱵᱟᱲᱟ ᱠᱚ ᱦᱩᱭᱮᱱᱟ ᱟᱨ ᱨᱩᱣᱟᱹᱲ ᱞᱟᱹᱜᱤᱫ ᱵᱚᱱ ᱱᱤᱛᱚᱝ ᱫᱚ᱾ ᱚᱱᱛᱮ ᱨᱮ ᱜᱟᱹᱰᱤ ᱛᱤᱸᱜᱩ ᱟᱠᱟᱱᱟ᱾ ᱱᱚᱛᱮ ᱨᱮ ᱯᱩᱱᱭᱟᱹᱜᱼᱟ ᱟᱨ ᱱᱚᱜᱼᱚ ᱱᱚᱛᱮ ᱨᱮ ᱢᱤᱫᱴᱤᱡ᱾ ᱛᱚ ᱥᱮᱱᱚᱜ ᱟᱵᱚᱱ ᱱᱚᱛᱮ᱾ ᱨᱤᱢᱤᱞ ᱨᱤᱢᱤᱞ ᱮ ᱨᱤᱢᱤᱞ ᱧᱚᱜ ᱠᱮᱜᱼᱟ ᱢᱮᱱᱛᱮ ᱱᱟᱥᱮ ᱨᱮᱦᱚᱸ ᱴᱷᱤᱠ ᱵᱩᱡᱷᱟᱹᱜ ᱠᱟᱱᱟ, ᱵᱟᱝᱠᱷᱟᱱ ᱟᱹᱰᱤ ᱡᱳᱨ ᱥᱤᱛᱩᱝ ᱮᱫ ᱛᱟᱦᱮᱱᱚᱜ ᱮ᱾ ᱚᱸᱰᱮ ᱯᱮ ᱫᱮᱡᱚᱜ ᱠᱟᱱᱟ? ᱚᱸᱰᱮ᱾ ᱴᱷᱤᱠ ᱜᱮᱭᱟ, ᱪᱚᱞᱚ᱾ ᱦᱩᱰᱤᱧᱟᱜ ᱛᱟᱨ ᱥᱮᱬᱟᱣᱟᱜ ᱛᱟᱭ ᱜᱟᱹᱰᱤ ᱠᱟᱱᱟ, ᱛᱚ ᱡᱟᱦᱟᱸ ᱛᱮᱜᱮ ᱱᱟᱦᱟᱜ ᱵᱚᱱ ᱥᱮᱴᱮᱨᱚᱜ ᱜᱮᱭᱟ᱾ ᱟᱨ ᱦᱟᱱᱮ ᱦᱟᱱᱟ ᱫᱚ ᱥᱠᱩᱞ ᱜᱤᱫᱽᱨᱟᱹ ᱦᱟᱜ ᱵᱚᱥ ᱠᱟᱱᱟ᱾ ᱛᱚ ᱱᱚᱜᱼᱚᱭ ᱱᱚᱰᱮ ᱱᱩᱠᱩ ᱯᱮᱭᱟ ᱠᱚ ᱛᱤᱸᱜᱩ ᱟᱠᱟᱱᱟ, ᱦᱟᱱᱟ ᱠᱚᱨᱮ ᱠᱚ ᱯᱮᱨᱮᱡ ᱟᱠᱟᱱᱟ᱾ ᱟᱨ ᱟᱵᱚ ᱫᱚ ᱱᱚᱜᱼᱚᱭ ᱱᱚᱰᱮ᱾ ᱱᱚᱣᱟ ᱨᱮ ᱫᱮᱡᱚᱜ ᱞᱟᱹᱜᱤᱫ ᱵᱚᱱ᱾ ᱛᱮᱦᱮᱧᱟᱜ ᱵᱞᱚᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ ᱛᱟᱵᱚᱱ᱾ ᱟᱨ ᱱᱚᱜᱼᱚᱭ ᱥᱟᱯᱷᱟ ᱵᱚᱱ ᱦᱮᱡ ᱞᱮᱱ ᱛᱟᱦᱮᱱᱚᱜ, ᱯᱚᱨᱤᱵᱮᱥ ᱥᱟᱯᱷᱟ᱾ ᱛᱚ ᱱᱚᱜᱼᱚ ᱱᱚᱝᱠᱟ ᱧᱮᱞ ᱦᱚᱪᱚ ᱠᱮᱫ ᱵᱚᱱᱟ, ᱱᱚᱜᱼᱚ ᱱᱚᱝᱠᱟ ᱥᱟᱯᱷᱟ ᱵᱟᱲᱟ ᱠᱮᱜᱼᱟ ᱵᱚᱱ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ, ᱟᱨ ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮᱵᱚᱱ ᱢᱩᱪᱟᱹᱫ ᱠᱟᱜ ᱠᱟᱱᱟ ᱱᱟᱦᱟᱜ ᱛᱚᱵᱮ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾